ᱪᱮᱫ ᱟᱨᱦᱚᱸ? ᱱᱚᱣᱟ ᱫᱚ ᱤᱧᱟᱹᱜ ᱵᱷᱚᱛᱚᱨ ᱵᱷᱚᱡ᱾ ᱚᱱᱠᱟ ᱜᱮ ᱧᱮᱞᱮᱜᱼᱟ᱾ ᱥᱟᱵ ᱢᱮ, ᱥᱟᱵ ᱢᱮ᱾ ᱱᱚᱣᱟ ᱨᱮᱭᱟᱜ ᱠᱟᱹᱢᱤ ᱫᱚ ᱦᱩᱭᱩᱜ ᱠᱟᱱᱟ, ᱟᱢ ᱤᱧ ᱥᱟᱢᱵᱟᱣᱤᱧ ᱢᱮ ᱛᱤᱸᱜᱩ ᱨᱮ, ᱛᱤᱸᱜᱩ ᱨᱮ᱾ ᱮᱱᱟ ᱚᱠᱟ ᱥᱮᱫ ᱮᱢ ᱵᱩᱡᱷᱟᱹᱣ ᱠᱮᱭᱟ? ᱦᱚᱴᱚᱜ ᱨᱮ᱾ ᱢᱟ ᱫᱮᱠᱷᱟ ᱛᱟᱢ᱾ ᱢᱟᱭ ᱫᱮᱠᱷᱟ ᱛᱤᱧᱟ᱾ ᱟᱢ ᱤᱧᱤᱧ ᱥᱟᱢᱵᱟᱣᱟᱢᱟ ᱛᱤᱸᱜᱩ ᱨᱮ, ᱛᱤᱸᱜᱩ ᱨᱮ᱾ ᱢᱟᱥᱮ, ᱢᱟᱥᱮ, ᱢᱟ, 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 ᱯᱚᱨᱮ ᱫᱮᱠᱷᱟᱣ ᱛᱟᱢ᱾ ᱱᱤᱛ ᱠᱷᱚᱱ ᱱᱚᱰᱮ ᱠᱷᱚᱱ ᱜᱮ ᱟᱢ ᱫᱚ ᱤᱧ ᱵᱟᱹᱦᱩ, ᱤᱧ ᱫᱚ ᱟᱢ ᱡᱟᱶᱟᱭ᱾ ᱟᱞᱮ ᱴᱚᱞᱟᱧ ᱤᱫᱤ ᱞᱮᱱᱠᱷᱟᱱ ᱟᱨᱦᱚᱸ ᱢᱚᱬᱮ ᱦᱚᱲ ᱢᱮᱥᱟ ᱛᱮ ᱪᱮᱫ ᱠᱚᱪᱚ ᱠᱚ ᱠᱚᱨᱟᱣ ᱛᱟᱞᱟᱝᱟ᱾ ᱢᱟᱥᱮ ᱟᱢ ᱵᱟᱹᱧ ᱢᱮᱱ ᱜᱚᱫ ᱠᱟᱜ ᱢᱮ᱾ ᱟᱢ ᱫᱚ ᱤᱧ ᱵᱟᱹᱦᱩ᱾ ᱦᱳᱭ, ᱚᱠᱟ ᱞᱮᱠᱟ ᱩᱞᱴᱤᱭᱮᱱᱟ ᱠᱟᱛᱷᱟ ᱫᱚ? ᱦᱮᱸ? ᱪᱮᱫ ᱞᱮᱠᱟ? ᱤᱧ ᱫᱚ ᱟᱢ ᱵᱟᱹᱦᱩ ᱵᱟ? ᱦᱮᱸ? ᱵᱟᱝᱟ, ᱵᱟᱝᱟ᱾ ᱦᱚᱸ᱾ ᱵᱟᱦᱟ ᱢᱟᱞᱟᱧ ᱦᱚᱨᱚᱜᱟᱫ ᱢᱮᱭᱟ ᱥᱮ, ᱦᱚᱸ᱾ ᱟᱫᱚ ᱠᱩᱲᱤ ᱞᱮᱠᱟᱧ ᱧᱮᱞ ᱠᱮᱫ᱾ ᱭᱟ ᱢᱟᱭᱟ, ᱠᱩᱲᱤ ᱞᱮᱠᱟᱧ ᱧᱮᱞ ᱮᱱᱟ᱾ ᱠᱷᱟᱹᱱᱛᱤ ᱦᱤᱨᱳ ᱞᱮᱠᱟᱧ ᱧᱮᱞᱚᱜ ᱠᱟᱱᱟ ᱥᱮ? ᱵᱟᱝᱟ, ᱤᱧ ᱫᱚ ᱟᱢ ᱵᱟᱹᱦᱩ ᱫᱚ ᱵᱟᱹᱧ ᱦᱩᱭ ᱫᱟᱲᱮᱭᱟᱜᱼᱟ᱾ ᱟᱨ ᱪᱮᱫ ᱤᱧ ᱦᱩᱭᱩᱜᱼᱟ, ᱚᱱᱟ ᱞᱟᱹᱭ ᱢᱮ ᱢᱟ᱾ ᱢᱟ, ᱢᱟ, ᱢᱟ᱾ ᱟᱢ ᱫᱚ ᱤᱧ ᱡᱟᱶᱟᱭ᱾ ᱛᱤᱸᱜᱩ ᱨᱮ, ᱛᱤᱸᱜᱩ ᱨᱮ᱾ ᱟᱨ ᱤᱧ ᱫᱚ ᱟᱢ ᱵᱟᱹᱦᱩ᱾ ᱯᱩᱨᱟᱹ ᱛᱤᱸᱜᱩ ᱨᱮ, ᱛᱤᱸᱜᱩ ᱨᱮ᱾ ᱦᱳᱭ᱾ ᱮᱱᱟ ᱮ ᱥᱚᱱᱟ᱾ ᱦᱚᱸ᱾ ᱚᱱᱠᱟᱢ ᱢᱮᱱ ᱠᱮᱫ ᱠᱷᱟᱱ ᱢᱟ, ᱱᱚᱣᱟ ᱦᱚᱲᱢᱚ ᱨᱮ ᱢᱟ 440 ᱠᱟᱨᱮᱱᱴ ᱞᱟᱜᱟᱣ ᱫᱤᱧ ᱞᱮᱠᱟᱧ ᱵᱩᱡᱷᱟᱹᱣ ᱠᱮᱫᱟ᱾ ᱢᱟᱥᱮ ᱥᱩᱨ ᱧᱚᱜ ᱦᱮᱡ ᱠᱟᱛᱮ ᱢᱤᱫᱴᱮᱱ ᱱᱚᱣᱟ ᱪᱚᱢ ᱠᱚᱨᱮ ᱧᱟᱢᱟ᱾ ᱢᱟ, ᱢᱟ᱾ ᱪᱮᱫ ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱦᱮᱸ? ᱞᱟᱡᱟᱜ ᱠᱟᱱᱟᱢ? ᱦᱳᱭ᱾ ᱮᱱᱟ ᱱᱟᱣᱟ ᱡᱩᱨᱤ ᱡᱚᱛᱟ ᱠᱚ ᱫᱚ ᱡᱟᱸᱜᱟ ᱥᱮᱱ ᱠᱷᱚᱱ ᱮᱦᱚᱵ ᱠᱟᱛᱮ ᱚᱱᱟ ᱛᱷᱚᱛᱱᱟ ᱫᱷᱟᱹᱵᱤᱡ ᱫᱚ 100 ᱴᱤ ᱜᱟᱱ ᱠᱚ ᱚᱪᱚᱜ ᱟᱠᱚ ᱠᱟᱱᱟ᱾ ᱟᱹᱰᱤ ᱞᱟᱡᱟᱜ ᱠᱟᱱ ᱫᱚ᱾ ᱟᱢ ᱢᱟ ᱠᱷᱟᱹᱞᱤ ᱢᱤᱫᱴᱮᱱ ᱤᱧ ᱠᱚᱭᱮᱜ ᱢᱮᱭᱟ᱾ ᱡᱩᱫᱤᱢ ᱞᱟᱡᱟᱜ ᱠᱟᱱᱟ, ᱛᱚᱵᱮ ᱡᱟᱹᱯᱤᱫ ᱠᱟᱛᱮ ᱦᱟᱹᱵᱤᱡ ᱤᱧ ᱢᱮᱱ ᱢᱮ᱾ ᱡᱟᱹᱯᱤᱫ ᱠᱟᱛᱮ ᱫᱚ ᱵᱟᱹᱧ ᱧᱮᱞ ᱧᱟᱢ ᱛᱟᱢ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚᱵᱮ ᱛᱩᱱᱩᱢ ᱛᱩᱱᱩᱢ ᱛᱮ ᱦᱟᱹᱵᱤᱡ ᱤᱧ ᱢᱮᱱ ᱢᱮ᱾ ᱵᱟᱠᱷᱟᱱ ᱧᱩᱨᱞᱩ ᱧᱩᱨᱞᱩ ᱵᱮᱸᱜᱮᱫ ᱠᱟᱛᱮ ᱤᱧ ᱢᱮᱱ ᱢᱮ᱾ ᱧᱩᱨᱞᱩ ᱧᱩᱨᱞᱩ ᱠᱚᱭᱚᱜ᱾ ᱦᱳᱭ, ᱧᱩᱨᱞᱩ ᱧᱩᱨᱞᱩ ᱱᱟᱥᱮᱱᱟᱜ᱾ ᱢᱟᱧ ᱫᱮᱠᱷᱟᱣᱟᱢ ᱠᱟᱱᱟ, ᱢᱟ, ᱢᱟ, ᱢᱟ᱾